ᱡᱟᱦᱟᱸ ᱱᱟᱦᱟᱜ ᱡᱩᱜᱽ ᱨᱮ ᱪᱟᱹᱞᱩ ᱟᱠᱟᱱᱟ, ᱚᱱᱟ ᱠᱷᱚᱱ ᱫᱚ ᱥᱮᱫᱟᱭ ᱡᱩᱜᱽ ᱥᱮᱫ ᱠᱟᱹᱡ ᱵᱚ ᱥᱮᱴᱮᱨᱚᱜᱼᱟ᱾ ᱥᱮᱫᱟᱭᱟᱜ ᱥᱟᱵᱚᱱ ᱠᱟᱱᱟ᱾ ᱦᱮᱞᱳ ᱜᱟᱛᱮ ᱠᱚ, ᱦᱮᱞᱳ ᱥᱟᱱᱟᱢ ᱧᱮᱧᱮᱞ ᱵᱚᱭᱦᱟ ᱠᱚ, ᱥᱟᱹᱜᱩᱱ ᱥᱮᱛᱟᱜ᱾ ᱤᱧ ᱜᱮ DDSSC blog ᱥᱮᱫ ᱠᱷᱚᱱ ᱥᱟᱱᱟᱢ ᱠᱚᱴᱷᱮᱱ ᱫᱩᱞᱟᱹᱲ ᱢᱮᱥᱟ ᱜᱩᱨᱟᱡᱤᱧ ᱟᱬᱛᱤ ᱠᱮᱜᱼᱟ᱾ ᱟᱨ ᱱᱚᱜᱼᱚᱭ ᱱᱟᱦᱟᱜ ᱛᱮᱦᱮᱧ ᱫᱚ ᱥᱮᱱ ᱦᱩᱭᱩᱜ ᱠᱟᱱᱟ ᱥᱮᱛᱟᱜ ᱨᱮ, ᱡᱟᱹᱯᱤᱫ ᱢᱮᱫᱦᱟ ᱠᱚ ᱧᱮᱞᱚᱜ ᱠᱟᱱᱟ, ᱱᱤᱛᱚᱜ ᱜᱮ ᱵᱮᱨᱮᱫ ᱠᱟᱛᱮᱧ ᱦᱮᱡ ᱟᱠᱟᱱᱟ ᱱᱟᱦᱟᱜ᱾ ᱟᱨ ᱱᱤᱛᱚᱜ ᱫᱚ ᱨᱮᱭᱟᱲᱚᱜ ᱥᱮᱫ ᱤᱧ ᱥᱮᱱᱚᱜ ᱠᱟᱱᱟ᱾ ᱱᱚᱜᱼᱚᱭ ᱱᱟᱦᱟᱜ ᱱᱤᱛᱚᱜ ᱫᱚ ᱥᱮᱴᱮᱨ ᱦᱩᱭᱩᱜ ᱠᱟᱱᱟ ᱜᱟᱰᱟ ᱢᱩᱸᱰᱩ ᱥᱮᱫ ᱨᱮᱭᱟᱲᱚᱜ᱾ ᱟᱹᱰᱤ ᱟᱬᱜᱟᱛ ᱨᱮᱜᱮ ᱥᱮᱱ ᱦᱩᱭᱩᱜ ᱠᱟᱱᱟ᱾ ᱟᱨ ᱛᱮᱦᱮᱧ ᱚᱱᱠᱟ ᱢᱟ ᱱᱟᱦᱟᱜ ᱠᱟᱹᱢᱤ ᱠᱚ ᱪᱮᱫ ᱦᱚᱸ ᱵᱟᱹᱱᱩᱜᱼᱟ, ᱟᱫᱚ ᱮᱱᱨᱮᱦᱚᱸ ᱜᱮ ᱥᱮᱛᱟᱜ ᱨᱮ ᱨᱮᱭᱟᱲ ᱯᱩᱨᱪᱷᱟᱹ ᱵᱟᱲᱟ ᱠᱚᱜ ᱠᱷᱟᱱ ᱫᱚ ᱠᱟᱹᱡ ᱱᱟᱯᱟᱭ ᱧᱚᱜ ᱵᱩᱡᱷᱟᱹᱜᱼᱟ᱾ ᱟᱨ ᱱᱚᱜᱼᱚ ᱱᱚᱝᱠᱟ ᱱᱟᱦᱟᱜ ᱟᱞᱮ ᱫᱤᱥᱚᱢ ᱫᱚ᱾ ᱟᱨ ᱱᱚᱛᱮ ᱦᱚᱸᱠᱚ ᱠᱟᱹᱢᱤ ᱵᱟᱲᱟᱭᱮᱫᱼᱟ ᱱᱟᱦᱟᱜ ᱥᱮᱛᱟᱜ ᱟᱬᱜᱟᱛ ᱨᱮ᱾ ᱟᱨ ᱱᱚᱰᱮ ᱱᱟᱦᱟᱜ ᱱᱚᱣᱟ ᱜᱟᱰᱟ ᱥᱮᱴᱮᱨ ᱦᱩᱭᱮᱱᱟ᱾ ᱱᱚᱰᱮ ᱫᱚ ᱱᱚᱜᱼᱚᱭ ᱱᱚᱰᱮ᱾ ᱟᱨ ᱛᱮᱦᱮᱧ ᱫᱚ ᱱᱟᱦᱟᱜ ᱟᱹᱰᱤ ᱮᱴᱟᱜ ᱞᱮᱠᱟᱱᱟᱜ ᱤᱧ ᱩᱫᱩᱜ ᱟᱵᱚᱱᱟ, ᱪᱮᱫᱟᱜ ᱥᱮ ᱛᱮᱦᱮᱧ ᱫᱚ ᱱᱟᱦᱟᱜ ᱡᱟᱦᱟᱸ ᱱᱟᱦᱟᱜ ᱡᱩᱜᱽ ᱨᱮ ᱪᱟᱹᱞᱩ ᱟᱠᱟᱱᱟ, ᱚᱱᱟ ᱠᱷᱚᱱ ᱫᱚ ᱥᱮᱫᱟᱭ ᱡᱩᱜᱽ ᱥᱮᱫ ᱠᱟᱹᱡ ᱵᱚ ᱥᱮᱴᱮᱨᱚᱜᱼᱟ᱾ ᱥᱮᱫᱟᱭ ᱡᱩᱜᱽ ᱢᱮᱱᱠᱷᱟᱱ ᱫᱚ ᱥᱟᱹᱨᱤ ᱥᱟᱹᱨᱤ ᱜᱮ ᱱᱟᱦᱟᱜ ᱡᱟᱦᱟᱱᱟᱜ ᱪᱟᱹᱞᱩ ᱟᱹᱜᱩ ᱞᱮᱱᱟ᱾ ᱱᱤᱛᱚᱜ ᱫᱚ ᱥᱩᱱᱩᱢ ᱥᱟᱵᱚᱱ ᱛᱮ ᱡᱟᱦᱟᱸ ᱵᱚᱱ ᱥᱟᱢᱯᱩ ᱠᱟᱛᱮ ᱵᱚ ᱵᱮᱵᱚᱦᱟᱨᱮᱜᱼᱟ, ᱛᱚᱵᱮ ᱛᱮᱦᱮᱧ ᱫᱚᱧ ᱩᱫᱩᱜ ᱟᱵᱚᱱᱟ ᱱᱟᱲᱠᱟ ᱛᱮ᱾ ᱱᱟᱲᱠᱟ ᱛᱮ ᱛᱤᱱᱟᱹᱜ ᱪᱮᱦᱨᱟ ᱵᱩᱡᱷᱟᱹᱜᱼᱟ, ᱱᱟᱲᱠᱟ ᱦᱟᱥᱟ ᱨᱮᱱᱟᱜ ᱡᱟᱦᱟᱸ ᱢᱟᱹᱴᱭᱟᱹᱲ ᱦᱟᱥᱟ ᱵᱚ ᱢᱮᱛᱟᱜᱟᱜᱼᱟ, ᱚᱱᱟᱜᱮ ᱱᱟᱲᱠᱟ ᱦᱟᱥᱟ ᱦᱚᱸᱵᱚ ᱢᱮᱛᱟᱜᱟᱜᱼᱟ, ᱪᱮᱫᱟᱜ ᱥᱮ ᱱᱟᱲᱠᱟᱜ ᱟᱵᱚᱱ᱾ ᱟᱫᱚ ᱵᱷᱟᱸᱰᱟᱱ ᱠᱚᱨᱮ ᱦᱚᱸ ᱚᱱᱟ ᱛᱮᱠᱚ ᱱᱟᱲᱠᱟᱜᱼᱟ ᱥᱮ, ᱟᱫᱚ ᱚᱱᱟ ᱦᱤᱥᱟᱹᱵ ᱚᱱᱟ ᱫᱚ ᱱᱟᱲᱠᱟ ᱦᱟᱥᱟ᱾ ᱟᱨ ᱱᱟᱲᱠᱟ ᱦᱟᱥᱟ ᱫᱚ ᱛᱤᱱᱟᱹᱜ ᱪᱮᱦᱨᱟ ᱩᱵ ᱠᱚ ᱯᱷᱟᱨᱪᱟ ᱵᱩᱡᱷᱟᱹᱜᱼᱟ, ᱨᱮᱣᱟᱞ ᱥᱟᱺᱦᱤᱡ᱾ ᱚᱱᱟ ᱫᱚ ᱱᱟᱦᱟᱜ ᱡᱟᱦᱟᱸᱭ ᱵᱮᱵᱚᱦᱟᱨ ᱟᱠᱟᱫ ᱩᱱᱤᱜᱮ ᱵᱟᱰᱟᱭᱟᱭ᱾ ᱟᱨ ᱡᱩᱫᱤ ᱵᱟᱝ ᱯᱮ ᱯᱟᱹᱛᱭᱟᱹᱜ ᱠᱟᱱᱟ ᱱᱟᱦᱟᱜ, ᱟᱯᱮ ᱦᱚᱸ ᱵᱮᱵᱚᱦᱟᱨ ᱵᱤᱰᱟᱹᱣ ᱯᱮ, ᱮᱱᱠᱷᱟᱱ ᱯᱮ ᱵᱟᱰᱟᱭ ᱫᱟᱲᱮᱭᱟᱜᱼᱟ᱾ ᱟᱨ ᱥᱟᱢᱯᱩ ᱠᱚ ᱱᱟᱦᱟᱜ ᱚᱱᱠᱟ ᱫᱚ ᱩᱱᱟᱹᱜ ᱚᱱᱠᱟ ᱫᱚ ᱵᱟᱭ ᱵᱩᱡᱷᱟᱹᱜᱼᱟ᱾ ᱥᱟᱢᱯᱩ ᱫᱚ ᱠᱮᱢᱤᱠᱮᱞ ᱢᱮᱥᱟ ᱟᱠᱟᱱᱟ, ᱟᱵᱚ ᱱᱟᱲᱠᱟ ᱦᱟᱥᱟ ᱫᱚ ᱱᱮᱪᱟᱨᱟᱞ ᱩᱛᱟᱹᱨ ᱜᱮᱭᱟ᱾ ᱚᱸᱰᱮᱱᱟᱜ ᱟᱡᱟᱜ ᱥᱩᱱᱩᱢ ᱚᱝᱥᱚ ᱦᱚᱸ ᱢᱮᱱᱟᱜᱼᱟ᱾ ᱫᱟᱜ ᱨᱮ ᱚᱫᱟ ᱵᱤᱰᱟᱹᱣ ᱯᱮ ᱱᱟᱦᱟᱜ, ᱩᱫᱩᱜ ᱟᱯᱮᱭᱟᱹᱧ᱾ ᱛᱚᱵᱮ ᱱᱚᱜᱼᱚᱸᱰᱮ ᱱᱟᱲᱠᱟ ᱦᱟᱥᱟ ᱱᱟᱜ ᱤᱧ ᱤᱫᱤᱭᱟ ᱱᱤᱛᱚᱜ ᱫᱚ, ᱟᱨ ᱧᱮᱞ ᱫᱟᱲᱮᱭᱟᱜᱼᱟ ᱵᱚᱱ ᱱᱚᱣᱟ ᱱᱟᱲᱠᱟ ᱦᱟᱥᱟ ᱨᱮᱱᱟᱜ ᱪᱮᱫ ᱞᱮᱠᱟ ᱱᱟᱜ ᱤᱧ ᱫᱟᱜ ᱨᱤᱧ ᱛᱩᱯᱩᱭᱟ, ᱪᱮᱫ ᱞᱮᱠᱟ ᱥᱩᱱᱩᱢ ᱚᱝᱥᱚ ᱛᱟᱭ ᱪᱟᱯᱮᱜᱼᱟ᱾ ᱛᱚᱵᱮ ᱴᱷᱤᱠ ᱜᱮᱭᱟ, ᱱᱚᱣᱟᱧ ᱚᱪᱚᱜ ᱞᱮᱜᱮ᱾ ᱱᱚᱜᱼᱚ ᱱᱟ ᱱᱟᱦᱟᱜ ᱤᱧ ᱥᱟᱵᱟ ᱛᱟᱵᱚᱱ ᱟᱨ ᱤᱫᱤ ᱧᱚᱜᱟ᱾ ᱟᱹᱰᱤ ᱰᱷᱮᱨᱤᱧ ᱟᱹᱜᱩ ᱠᱮᱜᱼᱟ ᱱᱟᱦᱟᱜ, ᱪᱮᱫᱟᱜ ᱥᱮ ᱱᱚᱜᱼᱚᱭ ᱱᱟ ᱟᱹᱰᱤ ᱰᱷᱮᱨ ᱦᱟᱸᱰᱮ ᱢᱮᱱᱟᱜ ᱠᱚᱣᱟ, ᱯᱟᱪᱷᱮᱱ ᱠᱚ ᱠᱚᱭ ᱮᱢᱟᱱᱤᱧᱟ, ᱚᱱᱟ ᱦᱤᱥᱟᱹᱵ ᱱᱚᱣᱟ ᱫᱚ ᱱᱟᱦᱟᱜ ᱰᱷᱮᱨ ᱧᱚᱜ ᱤᱧ ᱟᱹᱜᱩ ᱤᱫᱤ ᱠᱮᱜᱼᱟ᱾ ᱟᱨ ᱵᱟᱝᱠᱷᱟᱱ ᱢᱟ ᱱᱟᱦᱟᱜ ᱩᱱᱟᱹᱜ ᱤᱫᱤ ᱨᱮᱱᱟᱜ ᱫᱚ ᱵᱟᱭ ᱞᱟᱹᱠᱛᱤ ᱠᱟᱱᱟ, ᱤᱧ ᱥᱩᱢᱩᱝ ᱞᱟᱹᱜᱤᱫ ᱫᱚ ᱦᱩᱱᱟᱹᱝ᱾ ᱱᱚᱜᱼᱚᱭ ᱛᱟᱦᱞᱮ ᱱᱟᱦᱟᱜ ᱚᱸᱰᱮ ᱜᱷᱟᱴ ᱱᱟᱦᱟᱜ, ᱜᱷᱟᱴ ᱞᱮ ᱥᱮᱴᱮᱨ ᱮᱱᱟ᱾ ᱟᱨ ᱱᱩᱭ ᱱᱚᱰᱮ ᱛᱟᱵᱚᱱ ᱱᱟᱦᱟᱜ ᱞᱟᱜᱟ ᱩᱛᱟᱹᱨ ᱠᱟᱜ ᱯᱮ ᱧᱮᱞᱮᱫᱼᱟ, ᱱᱚᱜᱼᱚᱭ ᱪᱮᱫ ᱞᱮᱠᱟ ᱱᱤᱛᱚᱜ ᱫᱚ ᱠᱟᱹᱡ ᱞᱟᱜᱟ ᱛᱮ ᱨᱚᱦᱚᱲ ᱦᱚᱪᱚᱜ ᱠᱟᱱᱟ᱾ ᱱᱚᱣᱟ ᱫᱚ ᱥᱮᱫᱟᱭᱟᱜ ᱥᱟᱵᱚᱱ ᱠᱟᱱᱟ᱾ ᱥᱮᱫᱟᱭ ᱵᱟᱞᱮ ᱧᱟᱢ ᱞᱮᱫᱼᱟ ᱛᱚ, ᱟᱫᱚᱞᱮ ᱯᱟᱹᱨᱠᱟᱹᱣ ᱪᱟᱵᱟ ᱟᱠᱟᱱᱟ᱾ ᱱᱮᱛᱟᱨ ᱦᱚᱸ ᱟᱫᱚ ᱥᱟᱢᱯᱩ ᱠᱚ ᱵᱟᱞᱮ ᱠᱤᱨᱤᱧ ᱫᱟᱲᱮᱭᱟᱜ ᱠᱟᱱ ᱤᱫᱤ ᱠᱟᱛᱮ ᱨᱮᱸᱜᱮᱡ ᱡᱟᱞᱟᱛᱮ ᱟᱫᱚ ᱱᱟᱲᱠᱟ ᱦᱟᱥᱟ ᱞᱮ ᱞᱟᱜᱟᱣ ᱠᱟᱱᱟ᱾ ᱪᱮᱫ ᱠᱟᱱᱟ? ᱫᱟᱹᱛᱟᱹᱱᱤ ᱠᱟᱱᱟ? ᱦᱮᱸ? ᱫᱟᱹᱛᱟᱹᱱᱤ ᱜᱚᱫᱚᱜ ᱢᱮ ᱢᱟ᱾ ᱨᱮᱭᱟᱲᱚᱜᱼᱟ ᱪᱮ ᱵᱟᱝ? ᱱᱚᱜᱼᱚ ᱱᱚᱰᱮ ᱱᱟᱦᱟᱜ ᱤᱧ ᱱᱤᱛᱚᱜ ᱫᱚᱧ ᱞᱚᱦᱚᱫᱮᱜᱼᱟ᱾ ᱞᱚᱦᱚᱫᱤᱧ ᱛᱟᱵᱚᱱ, ᱧᱮᱞ ᱯᱮ ᱱᱟᱦᱟᱜ ᱪᱮᱫ ᱞᱮᱠᱟ ᱟᱡᱟᱜ ᱥᱩᱱᱩᱢ ᱥᱚ ᱛᱟᱭ ᱪᱟᱯᱮᱜᱼᱟ᱾ ᱱᱚᱣᱟ ᱫᱚ ᱱᱟᱦᱟᱜ ᱞᱮᱜᱼᱟ ᱛᱟᱵᱚᱱ, ᱧᱮᱞ ᱯᱮ ᱪᱮᱫ ᱞᱮᱠᱟ ᱟᱡᱟᱜ ᱪᱟᱯᱮᱜ ᱠᱟᱱᱟ᱾ ᱡᱟᱦᱟᱸ ᱱᱚᱜᱼᱚᱭ ᱚᱱᱟ ᱠᱚᱨᱮ ᱱᱟᱦᱟᱜ ᱚᱱᱠᱟ ᱢᱟ ᱵᱟᱭ ᱵᱟᱲᱟᱭᱚᱜ ᱠᱟᱱᱟ, ᱠᱟᱹᱡ ᱥᱩᱱᱩᱢ ᱚᱝᱥᱚ ᱞᱮᱠᱟ ᱪᱟᱯᱮᱜ ᱠᱟᱱᱟ ᱛᱟᱭ, ᱥᱩᱱᱩᱢ ᱡᱤᱱᱤᱥ ᱞᱮᱠᱟ᱾ ᱡᱟᱦᱟᱸᱭ ᱯᱮ ᱱᱟᱲᱠᱟ ᱦᱟᱥᱟ ᱱᱟᱜ ᱯᱮ ᱡᱚᱵᱮ ᱵᱟᱲᱟ ᱟᱠᱟᱫᱼᱟ, ᱩᱱᱠᱩ ᱯᱮ ᱵᱟᱰᱟᱭ ᱫᱟᱲᱮᱭᱟᱜᱼᱟ, ᱩᱱᱠᱩ ᱯᱮ ᱵᱟᱰᱟᱭ ᱟᱠᱟᱫᱼᱟ ᱱᱟᱦᱟᱜ᱾ ᱟᱨ ᱱᱚᱰᱮ ᱢᱟ ᱚᱱᱠᱟ ᱠᱞᱤᱭᱟᱨ ᱵᱟᱭ ᱵᱟᱰᱟᱭᱚᱜ ᱠᱟᱱᱟ᱾ ᱟᱨ ᱱᱤᱛᱚᱜ ᱫᱚ ᱱᱟᱦᱟᱜ ᱱᱚᱝᱠᱟ ᱫᱟᱹᱛᱟᱹᱱᱤ ᱵᱟᱠᱷᱨᱟ ᱱᱟᱦᱟᱜ ᱚᱱᱛᱮᱧ ᱦᱮᱡ ᱟᱠᱟᱱᱟ᱾ ᱟᱫᱚ ᱱᱚᱛᱮ ᱢᱟ ᱟᱞᱮ ᱢᱟ ᱠᱩᱫ ᱫᱟᱨᱮ ᱠᱚᱜᱮ ᱱᱟᱦᱟᱜ ᱢᱮᱱᱟᱜᱼᱟ, ᱟᱹᱰᱤ ᱥᱩᱵᱤᱫᱷᱟ ᱱᱚᱜᱼᱚ ᱱᱟ ᱠᱩᱫ ᱫᱟᱨᱮ ᱱᱟᱦᱟᱜ ᱱᱚᱜᱼᱚᱭ᱾ ᱟᱫᱚ ᱚᱱᱟ ᱠᱩᱫ ᱜᱮ ᱱᱟᱦᱟᱜ ᱤᱧ ᱯᱮᱴᱮᱡᱟ, ᱟᱨ ᱠᱩᱫ ᱠᱚᱜᱮ ᱱᱟᱦᱟᱜ ᱠᱩᱫ ᱫᱟᱹᱛᱟᱹᱱᱤ ᱦᱩᱭᱩᱜᱼᱟ᱾ ᱫᱟᱹᱛᱟᱹᱱᱤ ᱫᱚ ᱛᱟᱦᱚᱞᱮ ᱚᱱᱠᱟ ᱚᱥᱩᱵᱤᱫᱷᱟ ᱫᱚ ᱵᱟᱹᱱᱩᱜᱼᱟ, ᱜᱚᱴᱟ ᱜᱮ ᱱᱟᱦᱟᱜ ᱠᱩᱫ ᱫᱟᱨᱮ ᱢᱮᱱᱟᱜ ᱟᱠᱟᱫᱼᱟ, ᱡᱷᱟᱨᱱᱟ ᱟᱲᱮ ᱜᱟᱰᱟ ᱟᱲᱮ ᱠᱚᱨᱮ᱾ ᱟᱨ ᱱᱚᱜᱼᱚᱭ ᱫᱟᱹᱛᱟᱹᱱᱤ ᱛᱮᱜᱮ ᱱᱟᱦᱟᱜ ᱞᱮ, ᱚᱱᱠᱟ ᱫᱟᱹᱛᱟᱹᱱᱤ ᱠᱚ ᱵᱟᱭ ᱧᱟᱢᱚᱜ ᱨᱮᱦᱚᱸ ᱚᱱᱟ ᱠᱩᱫ ᱛᱮ ᱱᱟᱦᱟᱜ ᱞᱮ ᱫᱟᱹᱛᱟᱹᱱᱤᱜᱼᱟ᱾ ᱠᱩᱫ ᱦᱚᱸ ᱟᱹᱰᱤ ᱪᱮᱦᱨᱟ ᱜᱮ ᱫᱟᱹᱛᱟᱹᱱᱤᱜᱼᱟ, ᱱᱚᱨᱚᱢ ᱥᱟᱺᱦᱤᱡ᱾ ᱟᱨ ᱱᱚᱜᱼᱚᱭ ᱱᱚᱝᱠᱟ ᱛᱟᱞᱮ ᱱᱚᱝᱠᱟ ᱜᱟᱡᱟᱲ ᱧᱚᱜ ᱜᱮᱭᱟ ᱜᱟᱡᱟᱲ ᱫᱚ᱾ ᱜᱚᱴᱟ ᱜᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱠᱩᱫ ᱫᱟᱨᱮ ᱠᱚᱜᱮ ᱱᱟᱦᱟᱜ᱾ ᱱᱚᱜᱼᱚᱭ ᱱᱚᱣᱟ ᱱᱟᱦᱟᱜ ᱛᱟᱵᱚᱱ ᱤᱭᱟᱹ ᱠᱩᱫ ᱥᱟᱠᱟᱢ ᱡᱟᱦᱟᱸᱭ ᱯᱮ ᱧᱮᱞ ᱟᱠᱟᱫ, ᱛᱟᱨᱟ ᱫᱤᱥᱚᱢ ᱠᱚᱛᱮ ᱫᱚ ᱱᱟᱦᱟᱜ ᱵᱟᱹᱱᱩᱜᱼᱟ ᱯᱟᱞᱮᱱ ᱠᱩᱫ ᱫᱚ᱾ ᱟᱫᱚ ᱡᱟᱦᱟᱸ ᱵᱟᱵᱚᱱ ᱧᱮᱞ ᱟᱠᱟᱫ ᱱᱟᱦᱟᱜ ᱱᱚᱜᱼᱚᱭ ᱱᱚᱝᱠᱟ, ᱟᱨ ᱡᱟᱦᱟᱸ ᱵᱚᱱ ᱧᱮᱞ ᱟᱠᱟᱫ ᱢᱟ ᱧᱮᱞ ᱟᱠᱟᱫ ᱵᱚᱱ, ᱯᱨᱟᱭ ᱜᱚᱴᱟ ᱜᱮ ᱱᱟᱦᱟᱜ ᱠᱩᱫ ᱫᱚ ᱢᱮᱱᱟᱜ ᱟᱠᱟᱫᱼᱟ᱾ ᱤᱧᱟᱹᱜ ᱩᱭᱦᱟᱹᱨ ᱛᱮᱫᱚ ᱟᱹᱰᱤ ᱠᱚᱢ ᱡᱟᱭᱜᱟ ᱠᱚᱨᱮ ᱚᱱᱠᱟ ᱠᱩᱫ ᱵᱟᱹᱱᱩᱜᱼᱟ᱾ ᱱᱚᱣᱟ ᱠᱩᱫ ᱛᱮ ᱡᱟᱦᱟᱸ ᱛᱤᱱᱟᱹᱜ ᱪᱮᱦᱨᱟ ᱵᱩᱡᱷᱟᱹᱜᱼᱟ, ᱵᱨᱚᱥ ᱞᱮᱠᱟ ᱫᱷᱟᱨᱟ ᱵᱩᱡᱷᱟᱹᱜᱼᱟ ᱱᱟᱦᱟᱜ, ᱟᱹᱰᱤ ᱪᱮᱦᱨᱟ ᱜᱮ ᱜᱩᱸᱰᱟᱹᱜᱼᱟ᱾ ᱟᱨ ᱫᱟᱹᱛᱟᱹᱱᱤ ᱦᱚᱸ ᱱᱟᱯᱟᱭ ᱜᱮ ᱵᱩᱡᱷᱟᱹᱜᱼᱟ ᱚᱱᱟᱛᱮ᱾ ᱧᱮᱞ ᱫᱟᱲᱮᱭᱟᱜ ᱯᱮ, ᱯᱩᱨᱟᱹ ᱵᱨᱚᱥ ᱞᱮᱠᱟ ᱜᱮ ᱵᱩᱰᱷᱤᱭᱟᱹ ᱜᱮ ᱧᱮᱞᱚᱜ ᱠᱟᱱᱟ ᱟᱨ ᱵᱩᱰᱷᱤᱭᱟᱹ ᱜᱮ ᱯᱷᱩᱨᱪᱟᱹᱜᱼᱟ, ᱯᱷᱩᱨᱪᱟᱹ ᱜᱮ᱾ ᱚᱱᱟ ᱦᱤᱥᱟᱹᱵ ᱡᱟᱦᱟᱸ ᱠᱚᱨᱮ ᱠᱩᱫ ᱛᱮ ᱵᱟᱯᱮ ᱵᱟᱰᱟᱭ ᱵᱟᱲᱟ ᱠᱷᱟᱱ, ᱠᱩᱫ ᱛᱮᱦᱚᱸ ᱫᱟᱹᱛᱟᱹᱱᱤ ᱯᱮ ᱧᱟᱢ ᱠᱷᱟᱱ ᱫᱚᱯᱮ ᱟᱹᱰᱤ ᱱᱟᱯᱟᱭ ᱜᱮ ᱵᱩᱡᱷᱟᱹᱜᱼᱟ ᱠᱩᱫ ᱛᱮᱫᱚ᱾ ᱟᱨ ᱢᱤᱫ ᱫᱷᱟᱣ ᱜᱟᱱ ᱵᱮᱵᱚᱦᱟᱨ ᱤᱭᱩᱡᱽ ᱯᱮ, ᱤᱱᱟᱹ ᱠᱷᱟᱱ ᱯᱮ ᱵᱟᱰᱟᱭ ᱫᱟᱲᱮᱭᱟᱜᱼᱟ᱾ ᱵᱮᱥ ᱵᱟᱢ ᱵᱩᱡᱷᱟᱹᱣᱮᱫᱟ? ᱱᱚᱜᱼᱚ ᱱᱚᱝᱠᱟ ᱱᱟᱲᱠᱟ ᱦᱩᱭᱱᱟ᱾ ᱱᱤᱛᱚᱜ ᱫᱚ ᱱᱟᱦᱟᱜ ᱠᱤᱪᱷᱤᱧ ᱨᱚᱦᱚᱲ ᱦᱚᱪᱚᱣᱟᱜᱼᱟ ᱱᱟᱦᱟᱜ᱾ ᱟᱨ ᱨᱚᱦᱚᱲ ᱞᱮᱱᱠᱷᱟᱱ, ᱠᱤᱪᱷᱤ ᱨᱚᱦᱚᱲ ᱞᱮᱱᱠᱷᱟᱱ ᱚᱱᱟ ᱜᱷᱟᱥᱟᱣ ᱪᱮ ᱯᱩᱨᱟᱹ ᱨᱟᱣᱟᱞ ᱥᱟᱺᱦᱤᱡ ᱵᱩᱡᱷᱟᱹᱜᱼᱟ᱾ ᱟᱨ ᱱᱚᱣᱟ ᱱᱟᱦᱟᱜ ᱠᱚ ᱥᱮᱨᱮᱧ ᱦᱚᱸᱠᱚ ᱥᱮᱨᱮᱧ ᱟᱠᱟᱫᱼᱟ ᱱᱟᱲᱠᱟ ᱦᱟᱥᱟ ᱤᱫᱤ ᱠᱟᱛᱮᱫ᱾ ᱟᱫᱚ ᱡᱟᱦᱟᱸᱭ ᱠᱚᱠᱚ ᱥᱮᱨᱮᱧ ᱟᱠᱟᱫᱼᱟ ᱩᱱᱠᱩ ᱠᱚ ᱤᱭᱩᱡᱽ ᱟᱠᱟᱫᱼᱟ ᱥᱮ ᱵᱟᱹᱧ ᱞᱟᱹᱭ ᱫᱟᱲᱮᱭᱟᱜᱼᱟ᱾ ᱡᱟᱦᱟᱸᱭ ᱚᱞ ᱟᱠᱟᱫ ᱩᱱᱤ ᱫᱚ ᱯᱟᱞᱮ ᱤᱭᱩᱡᱽ ᱟᱠᱟᱫ, ᱚᱱᱟ ᱢᱮᱱᱛᱮ ᱚᱞ ᱟᱠᱟᱫᱼᱟ᱾ ᱟᱨ ᱱᱚᱣᱟ ᱫᱚ ᱥᱟᱹᱨᱤ ᱠᱟᱛᱷᱟ ᱜᱮ, ᱟᱨ ᱟᱹᱰᱤ ᱨᱟᱣᱟᱞ ᱵᱩᱡᱷᱟᱹᱜᱼᱟ, ᱥᱟᱢᱯᱚ ᱠᱷᱚᱱ ᱟᱨᱦᱚᱸ ᱵᱮᱥ ᱵᱩᱡᱷᱟᱹᱜᱼᱟ᱾ ᱟᱫᱚ ᱵᱟᱡᱟᱨ ᱠᱚᱨᱮ ᱢᱟ ᱱᱟᱦᱟᱜ ᱚᱱᱠᱟ ᱢᱟ ᱵᱟᱭ ᱧᱟᱢᱚᱜᱼᱟ, ᱧᱟᱢᱚᱜ ᱜᱮ᱾ ᱚᱱᱟ ᱥᱟᱶᱛᱮ ᱟᱨ ᱚᱸᱰᱮ ᱫᱚ ᱚᱠᱟ ᱨᱮᱠᱚ, ᱩᱱᱠᱩ ᱢᱟ ᱚᱲᱟᱜ ᱵᱷᱤᱛᱨᱤ ᱨᱮᱠᱚ ᱨᱮᱭᱟᱲᱚᱜᱼᱟ, ᱟᱫᱚ ᱚᱠᱟᱨᱮ ᱦᱟᱥᱟ ᱠᱚ ᱫᱚᱦᱚᱭᱟ? ᱟᱫᱚ ᱚᱱᱟ ᱦᱤᱥᱟᱹᱵ ᱱᱟᱦᱟᱜ ᱩᱱᱠᱩ ᱫᱚ ᱵᱟᱝ ᱠᱚ ᱱᱟᱲᱠᱟᱜᱼᱟ ᱟᱨ ᱵᱟᱝ ᱠᱚ ᱤᱭᱩᱡᱟ᱾ ᱟᱫᱚ ᱡᱩᱫᱤ ᱠᱚ ᱤᱭᱩᱡᱽ ᱥᱟᱱᱟᱭᱮᱫ ᱠᱚ ᱠᱷᱟᱱ ᱫᱚ, ᱡᱩᱫᱤ ᱟᱹᱛᱩ ᱫᱤᱥᱚᱢ ᱡᱟᱦᱟᱸ ᱛᱤᱥ ᱠᱚ ᱦᱤᱡᱩᱜᱼᱟ, ᱢᱤᱫ ᱫᱷᱟᱣ ᱠᱚ ᱤᱭᱩᱡᱽ ᱵᱤᱰᱟᱹᱣ ᱢᱟ ᱟᱨ ᱠᱚ ᱞᱟᱹᱭ ᱢᱟ ᱡᱮ ᱥᱟᱢᱯᱩ ᱵᱮᱥᱟ ᱪᱤ ᱱᱟᱲᱠᱟ ᱦᱟᱥᱟ ᱵᱮᱥᱟ, ᱤᱱᱟᱹᱜ ᱨᱮᱯᱮ ᱵᱟᱰᱟᱭ ᱫᱟᱲᱮᱭᱟᱜᱼᱟ ᱱᱟᱦᱟᱜ ᱛᱚᱵᱮ᱾ ᱟᱨ ᱤᱧ ᱫᱩᱧ ᱢᱮᱱᱟ, ᱡᱟᱦᱟᱸ ᱠᱚ ᱢᱮᱛᱟᱜᱟᱜ ᱱᱟᱦᱟᱜ ᱥᱟᱢᱯᱩ, ᱱᱟᱲᱠᱟ ᱨᱮᱱᱟᱜ ᱡᱚᱛᱚ ᱠᱷᱚᱱ ᱱᱟᱯᱟᱭᱟ᱾ ᱱᱚᱰᱮ ᱫᱚ ᱵᱟᱝ᱾ ᱥᱟᱢᱯᱩ ᱫᱚ ᱩᱱᱟᱹᱜ ᱠᱷᱟᱥ ᱫᱚ ᱵᱟᱭ ᱱᱟᱯᱟᱭᱟ, ᱪᱮᱫᱟᱜ ᱥᱮ ᱤᱧ ᱤᱭᱩᱡᱽ ᱟᱠᱟᱫ ᱥᱟᱢᱯᱩ ᱦᱚᱸ ᱜᱮ᱾ ᱟᱨ ᱱᱟᱲᱠᱟ ᱦᱟᱥᱟ ᱫᱚ ᱩᱱᱟᱹᱜ ᱨᱟᱣᱟᱞ ᱵᱩᱡᱷᱟᱹᱜᱼᱟ ᱡᱮ, ᱩᱱᱟᱹᱜ ᱨᱟᱣᱟᱞ ᱵᱩᱡᱷᱟᱹᱜᱼᱟ, ᱯᱩᱨᱟᱹ ᱨᱟᱣᱟᱞ ᱜᱮ, ᱩᱵ ᱠᱚ ᱥᱟᱶᱟᱨ ᱜᱮ ᱵᱩᱡᱷᱟᱹᱜᱼᱟ᱾ ᱟᱨ ᱥᱟᱢᱯᱩ ᱛᱮᱫᱚ ᱚᱱᱠᱟ ᱫᱚ ᱵᱟᱭ ᱵᱩᱡᱷᱟᱹᱜᱼᱟ᱾ ᱟᱨ ᱥᱮᱫᱟᱭ ᱵᱚ ᱵᱟᱲᱟᱭ ᱛᱟᱦᱮᱸᱫ, ᱥᱟᱢᱯᱩ ᱥᱚᱨᱚᱯ ᱠᱚ ᱵᱟᱭ ᱛᱟᱦᱮᱸ ᱞᱮᱱᱟ᱾ ᱟᱫᱚ ᱩᱱ ᱨᱮᱫᱚ ᱛᱟᱦᱮᱸ ᱞᱮᱱᱟ ᱛᱟᱵᱚᱱ ᱱᱟᱦᱟᱜ ᱛᱚᱨᱚᱡ ᱛᱮᱠᱚ ᱯᱩᱨᱪᱷᱟᱹᱭᱮᱫ ᱛᱟᱦᱮᱱᱟ ᱟᱵᱚ ᱠᱟᱱᱛᱷᱟ ᱠᱚ, ᱵᱟᱰᱟᱭ ᱟᱠᱟᱫ ᱜᱮᱭᱟᱵᱚᱱ, ᱱᱟᱲᱠᱟ ᱠᱚᱛᱮ ᱜᱮ᱾ ᱟᱫᱚ ᱚᱱᱟ ᱫᱚ ᱥᱟᱹᱨᱤ ᱜᱮ᱾ ᱟᱨ ᱦᱳᱭ, ᱱᱮᱛᱟᱨ ᱢᱟ ᱱᱟᱦᱟᱜ ᱵᱚ ᱰᱮᱵᱷᱞᱚᱯ ᱤᱫᱤ ᱠᱮᱫ ᱫᱚ, ᱚᱱᱟ ᱤᱭᱟᱹᱛᱮ ᱚᱱᱟ ᱠᱚ ᱤᱭᱩᱡᱮᱜᱼᱟ᱾ ᱟᱨ ᱱᱟᱲᱠᱟ ᱛᱮᱫᱚ ᱟᱞᱚ ᱯᱮ ᱦᱤᱲᱤᱧᱟ ᱛᱟᱵᱚᱱ, ᱱᱟᱲᱠᱟ ᱫᱚ ᱟᱵᱚᱣᱟᱜ ᱠᱟᱱ ᱜᱮᱭᱟ᱾ ᱡᱟᱦᱟᱸ ᱫᱚ ᱵᱷᱟᱸᱰᱟᱱ ᱠᱚᱨᱮ ᱦᱚᱸ ᱱᱟᱜ ᱱᱟᱲᱠᱟ ᱫᱚᱵᱚ ᱤᱭᱩᱡᱮᱫ ᱜᱮᱭᱟ᱾ ᱟᱨ ᱱᱟᱲᱠᱟ ᱫᱚ ᱟᱹᱰᱤ ᱱᱟᱯᱟᱭᱟ᱾ ᱱᱟᱲᱠᱟ ᱞᱮᱱᱟᱭ, ᱟᱫᱚ ᱱᱟᱲᱠᱟ ᱦᱟᱥᱟ ᱡᱟᱦᱟᱸ ᱵᱚᱦᱚᱜ ᱨᱮ ᱞᱟᱜᱟᱣ ᱞᱮᱫᱼᱟ, ᱚᱱᱟ ᱫᱚ ᱫᱟᱜ ᱛᱮ ᱱᱤᱛᱚᱜ ᱟᱹᱨᱩᱵ ᱯᱷᱟᱨᱪᱟᱭᱮᱫᱼᱟᱭ, ᱡᱟᱦᱟᱸ ᱞᱮᱠᱟ ᱥᱟᱢᱯᱩ ᱠᱟᱛᱮᱫ ᱟᱹᱨᱩᱵ ᱯᱷᱟᱨᱪᱟᱭ ᱦᱩᱭᱩᱜᱼᱟ, ᱚᱱᱠᱟᱜᱮ ᱟᱫᱚ ᱱᱤᱛᱚᱜ ᱮ ᱜᱷᱟᱥᱟᱣ ᱛᱮ ᱯᱩᱨᱟᱹ ᱵᱚᱦᱚᱜ ᱨᱮᱱᱟᱜ ᱡᱟᱦᱟᱸ ᱜᱮ ᱢᱟᱹᱭᱞᱟᱹ ᱠᱚ ᱛᱟᱦᱮᱱᱟ, ᱚᱱᱟ ᱡᱚᱛᱚ ᱢᱟᱹᱭᱞᱟᱹ ᱚᱪᱚᱜ ᱪᱷᱟᱰᱟᱣ ᱠᱟᱛᱮᱫ ᱟᱹᱰᱤ ᱨᱟᱣᱟᱞ ᱜᱮ ᱵᱩᱡᱷᱟᱹᱜᱼᱟ᱾ ᱱᱤᱛᱚᱜ ᱫᱚ ᱦᱟᱸᱜ ᱞᱮ ᱥᱮᱱᱚᱜ ᱠᱟᱱᱟ᱾ ᱟᱨ ᱨᱮᱭᱟᱲ ᱯᱚᱨᱪᱷᱟ ᱛᱮ ᱟᱹᱰᱤ ᱱᱟᱯᱟᱭ ᱜᱮ ᱵᱩᱡᱷᱟᱹᱣ ᱮᱱᱟ, ᱨᱟᱣᱟᱞ ᱥᱟᱺᱦᱤᱡ᱾ ᱟᱫᱚ ᱛᱟᱵᱚᱱ ᱱᱟᱲᱠᱟ ᱠᱟᱛᱮᱫ ᱚᱱᱟ ᱛᱟᱭᱚᱢ ᱟᱞᱚᱯᱮ ᱥᱟᱵᱚᱱᱟ, ᱥᱟᱵᱚᱱ ᱞᱮᱱᱠᱷᱟᱱ ᱪᱮ ᱚᱱᱟ ᱫᱚ ᱱᱟᱦᱟᱜ ᱡᱟᱴᱞᱟᱜ ᱡᱟᱴᱞᱟᱜ ᱵᱩᱡᱷᱟᱹᱜᱼᱟ, ᱟᱞᱚᱯᱮ ᱥᱟᱵᱚᱱᱚᱜᱼᱟ᱾ ᱟᱨ ᱱᱚᱜᱼᱚᱭ ᱱᱟᱦᱟᱜ ᱩᱭᱦᱟᱹᱨᱚᱜ ᱠᱟᱱᱟ ᱥᱮᱫᱟᱭ, ᱟᱭᱳ ᱵᱟᱵᱟ ᱠᱚ ᱱᱚᱝᱠᱟ ᱨᱮᱭᱟᱲ ᱡᱚᱦᱚᱜ ᱠᱚ ᱡᱤᱭᱟᱹᱢ ᱯᱟᱜ ᱵᱚᱱᱟ᱾ ᱟᱫᱚ ᱱᱮᱛᱟᱨ ᱢᱟ ᱵᱟᱠᱚ ᱡᱤᱭᱟᱹᱢ ᱯᱟᱜᱮᱫ ᱠᱚᱣᱟ᱾ ᱟᱫᱚ ᱢᱟᱲᱟᱝ ᱫᱚᱠᱚ ᱡᱤᱭᱟᱹᱢ ᱯᱟᱜᱮᱫ ᱠᱚ ᱛᱟᱦᱮᱸᱫ᱾ ᱡᱟᱦᱟᱸᱭ ᱠᱚᱯᱮ ᱩᱭᱦᱟᱹᱨ ᱟᱠᱟᱫ ᱛᱟᱵᱚᱱ ᱡᱤᱭᱟᱹᱢ ᱯᱟᱜ ᱢᱮᱱᱛᱮ, ᱟᱫᱚ ᱱᱮᱛᱟᱨ ᱦᱚᱸ ᱦᱟᱸᱜ ᱵᱟᱝᱜᱮ᱾ ᱟᱨ ᱛᱚᱵᱮ ᱡᱟᱦᱟᱸᱭ ᱠᱚᱯᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱛᱟᱵᱚᱱ ᱦᱟᱸᱜ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱠᱟᱜ ᱢᱟ᱾ ᱟᱨ ᱛᱟᱭᱚᱢ ᱛᱮ ᱱᱚᱝᱠᱟᱱ ᱵᱷᱤᱰᱤᱭᱳ ᱟᱯᱮ ᱠᱚ ᱛᱟᱞᱟᱛᱮ ᱥᱮᱴᱮᱨᱚᱜᱼᱟ᱾ ᱛᱚ ᱢᱟ ᱛᱚᱵᱮ ᱛᱮᱦᱮᱧᱟᱜ ᱵᱞᱚᱜ ᱫᱚ ᱚᱸᱰᱮ ᱵᱚ ᱠᱮᱪᱮᱫᱟ᱾ ᱡᱚᱦᱟᱨ᱾